ᱮ ᱜᱚ, ᱮ ᱜᱚ, ᱮ ᱜᱚ᱾ ᱟᱯᱮ, ᱵᱟᱯᱨᱮ, ᱤᱧ ᱫᱟᱹᱲ ᱯᱟᱨᱚᱢᱚᱜ ᱠᱟᱱ ᱛᱟᱦᱮᱸᱜᱼᱟ᱾ ᱤᱧ ᱫᱚ ᱟᱢ ᱴᱷᱮᱱ ᱜᱤᱧ ᱥᱮᱱᱚᱜ ᱠᱟᱱ ᱛᱟᱦᱮᱸᱜᱼᱟ, ᱚᱠᱟᱨᱮᱢ ᱵᱩᱡᱷᱟᱹᱣ᱾ ᱛᱟᱦᱮᱸᱜᱼᱟ? ᱛᱟᱦᱮᱸ ᱠᱟᱹᱱᱟᱹᱧ, ᱟᱹᱰᱤᱢ ᱠᱚᱥᱴᱚᱭᱮᱫᱼᱟ, ᱤᱧ ᱵᱟᱹᱧ ᱧᱮᱞ ᱥᱟᱦᱟᱣ ᱫᱟᱲᱮᱭᱟᱜ ᱠᱟᱱᱟ, ᱱᱚᱜᱼᱚᱭ ᱡᱮᱢ ᱠᱚᱥᱴᱚᱭᱮᱫ ᱫᱚ, ᱤᱧ ᱵᱟᱹᱧ ᱧᱮᱞ ᱥᱟᱦᱟᱣ ᱫᱟᱲᱮᱭᱟᱜ ᱠᱟᱱᱟ᱾ ᱱᱟᱣᱟ ᱱᱟᱣᱟᱧ ᱟᱹᱜᱩ ᱠᱟᱜ ᱢᱮᱭᱟ, ᱵᱟᱯᱞᱟ ᱠᱟᱱᱟ ᱞᱟᱝ, ᱟᱫᱚ ᱱᱩᱱᱟᱹᱜ ᱠᱚᱥᱴᱚ ᱵᱟᱹᱧ ᱧᱮᱞ ᱥᱟᱦᱟᱣ ᱫᱟᱲᱮᱭᱟᱜ ᱠᱟᱱᱟ᱾ ᱱᱚᱣᱟ ᱠᱚᱫᱚ ᱤᱢᱟᱹᱧ ᱢᱮᱥᱮ, ᱤᱧ ᱟᱢ ᱫᱚ ᱪᱮᱫᱟᱜ ᱮᱢ ᱟᱢ ᱫᱚᱢ ᱤᱫᱤ ᱫᱟᱲᱮᱭᱟᱜᱼᱟ? ᱦᱟᱨᱠᱮᱛᱚᱜ ᱠᱟᱱᱟᱢ ᱪᱮᱫᱟᱜ? ᱤᱧ ᱡᱟᱦᱟᱸ ᱞᱮᱠᱟᱧ ᱤᱫᱤᱭᱟ᱾ ᱧᱩᱨᱮᱢ, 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 ᱧᱩᱨᱮᱢ᱾ ᱦᱟᱯᱮ, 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 ᱦᱟᱯᱮ᱾ ᱱᱚᱣᱟ ᱥᱤᱫᱷᱟᱹ ᱛᱮ? ᱦᱮᱸ, ᱥᱤᱫᱷᱟᱹ ᱜᱮ, ᱥᱤᱫᱷᱟᱹ ᱜᱮ᱾ ᱦᱩᱭᱩᱜᱼᱟ᱾ ᱚᱱᱠᱟ ᱫᱚ ᱵᱟᱠᱚ ᱜᱚᱜᱟ᱾ ᱦᱮᱸ? ᱪᱮᱛᱟᱱ᱾ ᱱᱤᱝᱠᱟᱹ᱾ ᱦᱮᱸ᱾ ᱦᱩᱭᱩᱜᱼᱟ? ᱪᱚᱞᱚ᱾ ᱦᱩᱭᱱᱟ? ᱦᱮᱸ, ᱦᱩᱭᱱᱟ᱾ ᱟᱢ ᱫᱚ ᱠᱷᱟᱹᱞᱤᱧ ᱞᱟᱹᱭᱟᱫ ᱢᱮ ᱛᱟᱦᱮᱸᱫ ᱫᱚ ᱠᱷᱟᱹᱞᱤ ᱞᱩ ᱠᱟᱹᱢᱤ ᱛᱮ᱾ ᱫᱟᱠᱟ ᱩᱛᱩ ᱫᱟᱜ ᱟᱹᱜᱩ ᱠᱚᱫᱚ ᱚᱱᱟ ᱤᱧᱟᱹᱜ ᱫᱚ ᱱᱚᱣᱟ ᱦᱚᱧ ᱞᱩᱭᱮᱫ ᱜᱮ ᱫᱚ᱾ ᱚ, ᱫᱟᱜ ᱞᱩ ᱫᱟᱜ ᱞᱩ᱾ ᱟᱫᱚ ᱟᱢ ᱢᱟᱢ ᱞᱟᱹᱭᱟᱫᱤᱧ ᱛᱟᱦᱮᱸᱫ, ᱟᱢ ᱢᱟᱢ ᱞᱟᱹᱭᱟᱫᱤᱧ ᱛᱟᱦᱮᱸᱫ ᱞᱩ ᱠᱷᱟᱹᱞᱤ ᱠᱟᱹᱢᱤ᱾ ᱞᱩ᱾ ᱦᱳᱭ᱾ ᱟᱫᱚ ᱞᱩ ᱢᱟᱱᱮ ᱫᱟᱜ ᱞᱩ ᱦᱚᱸ ᱵᱩᱡᱷᱟᱹᱜ ᱠᱟᱱᱟ᱾ ᱦᱳᱭ᱾ ᱦᱳᱭ, ᱦᱳᱭ, ᱤᱧ ᱜᱮ ᱛᱚᱵᱮ ᱞᱟᱹᱭᱤᱧ ᱵᱷᱩᱞ ᱠᱮᱫᱟ᱾ ᱫᱮᱞᱟ, ᱫᱮᱞᱟ, ᱫᱮᱞᱟ᱾ ᱵᱮᱥ ᱧᱚᱜ ᱛᱟᱲᱟᱢ ᱢᱮ, ᱵᱷᱤᱸᱫᱟᱹᱲᱚᱜᱼᱟ᱾ ᱵᱚᱭᱦᱟ ᱠᱚ, ᱱᱤᱛᱚᱜ ᱫᱚ ᱜᱮᱢᱤᱝ ᱨᱮᱱᱟᱜ ᱡᱟᱢᱟᱱᱟ ᱠᱟᱱᱟ, ᱚᱱᱟᱛᱮ 100 ᱜᱮᱢ ᱠᱷᱮᱞ ᱞᱟᱹᱜᱤᱫ 100 ᱟᱯᱞᱤᱠᱮᱥᱚᱱ ᱫᱚ ᱰᱟᱣᱩᱱᱞᱳᱰ ᱫᱚ ᱵᱟᱝ ᱜᱟᱱᱚᱜᱼᱟ, ᱠᱷᱟᱹᱞᱤ ᱩᱭᱤᱱᱡᱳ ᱠᱷᱟᱱ ᱜᱮ ᱜᱟᱱᱚᱜᱼᱟ᱾ ᱪᱮᱫᱟᱜ ᱥᱮ ᱱᱚᱣᱟ ᱨᱮ ᱢᱮᱱᱟᱜᱼᱟ ᱱᱟᱭᱤᱯᱷ ᱟᱯ, ᱥᱤᱯ ᱵᱮᱴᱮᱞ, ᱠᱨᱤᱠᱮᱴ ᱞᱮᱠᱟᱱᱟᱜ 100 ᱠᱷᱚᱱ ᱦᱚᱸ ᱵᱟᱹᱲᱛᱤ ᱜᱮᱢ, ᱡᱟᱦᱟᱸ ᱞᱮᱠᱟ ᱵᱩᱫᱽᱫᱷᱤ ᱚᱱᱠᱟ ᱜᱮ ᱠᱷᱮᱞ᱾ ᱩᱭᱤᱱᱡᱳ ᱨᱮ ᱜᱮᱢ ᱠᱷᱮᱞ ᱠᱟᱛᱮ ᱫᱟᱲᱮᱭᱟᱜ ᱛᱟᱵᱚᱱ ᱯᱮ ᱟᱹᱰᱤ ᱜᱟᱱ ᱴᱟᱠᱟ᱾ ᱰᱟᱭᱨᱮᱠᱴ ᱯᱮ ᱣᱤᱛᱷᱰᱨᱚ ᱫᱟᱲᱮᱭᱟᱜᱼᱟ ᱯᱮᱴᱤᱮᱢ, ᱤᱭᱩᱯᱤᱟᱭ ᱟᱨ ᱵᱟᱝ ᱵᱮᱝᱠ ᱨᱮ᱾ ᱩᱭᱤᱱᱡᱳ ᱫᱤᱥᱚᱢ ᱦᱮᱯᱨᱟᱣ ᱨᱮ ᱮᱴᱟᱜ ᱦᱚᱲ ᱥᱟᱞᱟᱜ ᱠᱷᱮᱞ ᱠᱚᱢᱯᱞᱤᱴ ᱠᱟᱛᱮ ᱟᱯᱮᱨᱮᱱ ᱴᱤᱢ ᱯᱮ ᱡᱤᱛᱠᱟᱹᱨ ᱦᱚᱪᱚ ᱫᱟᱲᱮᱭᱟᱠᱚᱣᱟ᱾ ᱟᱨ ᱦᱟᱨᱟᱜ ᱨᱮᱦᱚᱸ ᱫᱩᱠ ᱵᱟᱹᱱᱩᱜᱼᱟ, ᱪᱮᱫᱟᱜ ᱥᱮ ᱦᱟᱨᱟᱜ ᱨᱮᱦᱚᱸ ᱧᱟᱢᱚᱜᱼᱟ ᱟᱹᱰᱤ ᱜᱟᱱ ᱴᱟᱠᱟ᱾ ᱠᱷᱟᱹᱞᱤ ᱠᱷᱮᱞ ᱥᱩᱢᱩᱝ ᱫᱚ ᱵᱟᱝᱟ, ᱟᱯᱮ ᱥᱚᱯᱤᱝ ᱦᱚᱸᱯᱮ ᱠᱚᱨᱟᱣ ᱫᱟᱲᱮᱭᱟᱜᱼᱟ ᱩᱭᱤᱱᱡᱳ ᱥᱴᱳᱨ ᱨᱮ᱾ ᱧᱟᱢᱚᱜ ᱠᱟᱱᱟ ᱟᱥᱯᱷᱟᱞᱴ, ᱢᱟᱭᱤᱱᱠᱨᱟᱯᱷᱴ ᱨᱮᱱᱟᱜ ᱠᱚᱨᱮᱱᱥᱤ ᱯᱩᱨᱟᱹ ᱠᱚᱢ ᱫᱟᱢ ᱛᱮ᱾ ᱟᱨ ᱵᱤᱜᱽ ᱵᱟᱡᱟᱨ, ᱢᱤᱱᱛᱨᱟ, ᱦᱚᱴᱥᱴᱟᱨ ᱞᱮᱠᱟᱱᱟᱜ ᱵᱨᱟᱱᱰ ᱠᱚᱣᱟᱜ ᱰᱤᱥᱠᱟᱣᱩᱱᱴ ᱠᱩᱯᱚᱱ ᱦᱚᱸ᱾ ᱛᱚᱵᱮ ᱰᱮᱨᱤ ᱵᱟᱝ ᱠᱟᱛᱮ ᱞᱚᱜᱚᱱ ᱫᱷᱟᱨᱟ ᱰᱟᱣᱩᱱᱞᱳᱰ ᱛᱟᱵᱚᱱ ᱯᱮ ᱩᱭᱤᱱᱡᱳ ᱟᱯᱥ᱾ ᱱᱚᱣᱟ ᱰᱮᱥᱠᱨᱤᱯᱥᱚᱱ ᱨᱮ ᱞᱤᱝᱠ ᱢᱮᱱᱟᱜᱼᱟ ᱟᱨ ᱧᱟᱢ ᱛᱟᱵᱚᱱ ᱯᱮ 50 ᱴᱟᱠᱟ ᱵᱳᱱᱟᱥ ᱯᱩᱨᱟᱹ ᱯᱷᱨᱤ᱾ ᱠᱷᱟᱹᱞᱤ ᱴᱮᱱᱥᱚᱱ, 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 ᱵᱟᱦᱟ ᱨᱮ ᱠᱷᱟᱹᱞᱤ ᱴᱮᱱᱥᱚᱱ ᱛᱮᱜᱮ᱾ ᱮ ᱜᱚ, ᱪᱮᱫ ᱮᱢ ᱴᱮᱱᱥᱚᱱᱚᱜ ᱠᱟᱱᱟ ᱚᱱᱠᱟ ᱫᱚ? ᱭᱟ, ᱵᱟᱢ ᱴᱮᱱᱥᱚᱱᱚᱜᱼᱟ? ᱵᱟᱝᱟ, ᱵᱟᱝᱟ, ᱟᱢ ᱜᱮ ᱞᱟᱹᱭ ᱢᱮ, ᱵᱟᱢ ᱴᱮᱱᱥᱚᱱᱚᱜᱼᱟ? ᱴᱮᱱᱥᱚᱱ ᱢᱟ ᱴᱮᱱᱥᱚᱱᱚᱜᱼᱟ, ᱢᱮᱱᱠᱷᱟᱱ ᱩᱱᱟᱹᱜ ᱡᱳᱨ ᱫᱚ ᱵᱟᱝᱟ ᱥᱮ᱾ ᱭᱟ, ᱟᱢ ᱜᱮ ᱢᱟᱥᱮ ᱩᱭᱦᱟᱹᱨ ᱢᱮ, ᱵᱤᱴᱤ ᱞᱟᱝ ᱟᱹᱜᱩ ᱞᱮᱫᱮᱭᱟ᱾ ᱵᱤᱴᱤ ᱞᱟᱝ ᱟᱹᱜᱩ ᱞᱮᱫᱮᱭᱟ, ᱱᱚᱰᱮ ᱵᱟᱨᱥᱤᱧ ᱜᱟᱱ ᱮ ᱛᱟᱦᱮᱸ ᱠᱟᱱᱟ᱾ ᱦᱳᱭ᱾ ᱤᱱᱟᱹ ᱠᱷᱟᱱ ᱜᱮ ᱩᱱᱤ ᱵᱤᱫᱷᱩᱣᱟᱹ ᱪᱚᱨᱯᱮ ᱪᱮᱫ ᱮ ᱢᱮᱛᱟᱭᱟ? ᱟᱹᱲᱤᱥᱤᱭᱟᱹ ᱠᱟᱹᱦᱤ ᱠᱟᱨ ᱵᱤᱴᱤ ᱯᱚᱴᱟᱣ ᱠᱟᱛᱮ ᱱᱚᱝᱠᱟ ᱥᱮᱱᱮ ᱯᱷᱮᱨᱟᱨ ᱠᱮᱫᱮᱭᱟ᱾ ᱚᱱᱟ ᱢᱟ ᱤᱧ ᱵᱟᱰᱟᱭ ᱜᱮ᱾ ᱚᱲᱟᱜ ᱨᱮᱫᱚ ᱪᱮᱫ ᱟᱞᱟᱝ ᱫᱚᱠᱚ ᱢᱮᱛᱟ ᱦᱟᱞᱟᱝᱟ? ᱦᱮᱸ? ᱵᱟᱝᱟ, ᱪᱮᱫ ᱠᱚ ᱢᱮᱛᱟ ᱦᱟᱞᱟᱝᱟ? ᱤᱧ ᱢᱟ ᱤᱧ ᱜᱮ ᱡᱟᱞᱟᱧ ᱵᱩᱡᱷᱟᱹᱣᱮᱜᱼᱟ᱾ ᱡᱟᱦᱟᱸ ᱦᱤᱞᱳᱜ ᱱᱟᱹᱭᱦᱟᱹᱨᱤᱧ ᱪᱟᱞᱟᱜᱼᱟ, ᱤᱱᱟᱹ ᱠᱟᱛᱷᱟ ᱜᱮᱠᱚ ᱠᱷᱚᱴᱟ ᱦᱟᱢᱟ᱾ ᱵᱟᱝᱟ ᱡᱟᱶᱟᱭ ᱫᱚ ᱤᱨᱤᱞ ᱛᱮᱫ ᱠᱩᱲᱤ ᱤᱫᱤ ᱞᱮᱫᱮᱭᱟᱭ, ᱚᱸᱰᱮ ᱠᱷᱚᱱ ᱜᱮ ᱡᱟᱶᱟᱭ ᱜᱚᱫ ᱠᱮᱫᱮᱭᱟᱭ᱾ ᱥᱟᱞᱟ ᱪᱮᱫ ᱤᱧ ᱪᱤᱠᱟᱹ, ᱚᱠᱟ ᱥᱮᱱ ᱤᱫᱤ ᱠᱮᱫᱮᱭᱟ, ᱚᱠᱟᱨᱮ ᱫᱚᱦᱚ ᱠᱟᱫᱮᱭᱟ, ᱪᱮᱫ ᱮ ᱪᱤᱠᱟᱹᱭ ᱠᱟᱱᱟ ᱤᱧᱟᱹᱜ ᱟᱞᱚᱢ ᱪᱤᱱᱛᱟᱹᱜᱼᱟ, ᱤᱧᱤᱧ ᱟᱸᱡᱚᱢ ᱞᱮᱜᱼᱟ ᱪᱮᱛᱟ ᱠᱤᱱ ᱦᱮᱡ ᱟᱠᱟᱱᱟ ᱟᱹᱛᱩ ᱛᱮ᱾ ᱢᱟᱱᱮ ᱚᱲᱟᱜ ᱛᱮᱠᱤᱱ ᱦᱮᱡ ᱟᱠᱟᱱᱟ? ᱦᱳᱭ᱾ ᱚᱲᱟᱜ ᱛᱮᱠᱤᱱ ᱦᱮᱡ ᱟᱠᱟᱱᱟ? ᱦᱳᱭ ᱥᱮ᱾ ᱦᱮᱛᱮᱭᱟ, ᱱᱩᱠᱤᱱ ᱡᱩᱫᱤ ᱚᱲᱟᱜ ᱛᱮᱠᱤᱱ ᱦᱮᱡ ᱟᱠᱟᱱᱟ, ᱵᱟᱠᱷᱟᱱ ᱪᱟᱞᱟᱣ ᱠᱟᱛᱮ ᱞᱟᱝ ᱧᱮᱞ ᱧᱚᱜ ᱟᱹᱜᱩ ᱠᱤᱱᱟ᱾ ᱪᱮᱫ ᱠᱤᱱ ᱪᱤᱠᱟᱹᱭᱮᱫᱼᱟ, ᱪᱮᱫ ᱵᱟᱝᱟ, ᱚᱠᱟ ᱞᱮᱠᱟ ᱢᱮᱱᱟᱜ ᱠᱤᱱᱟ, ᱚᱠᱟ ᱞᱮᱠᱟ ᱵᱟᱝᱟ, ᱚᱱᱟ ᱠᱟᱹᱴᱤᱡ ᱟᱞᱟᱝ ᱞᱟᱝ ᱧᱮᱞ ᱧᱚᱜᱟ, ᱛᱚᱞᱟᱥ ᱧᱚᱜ ᱠᱤᱱᱟ ᱞᱟᱝ᱾ ᱡᱩᱫᱤ ᱡᱚᱛᱚᱣᱟᱜ ᱜᱮ ᱱᱟᱯᱟᱭᱟ, ᱡᱚᱛᱚᱣᱟᱜ ᱜᱮ ᱴᱷᱤᱠ ᱜᱮᱭᱟ, ᱮᱱᱠᱷᱟᱱ ᱤᱧᱟᱹᱜ ᱢᱮᱱ ᱫᱚ, ᱤᱭᱟᱹ, ᱟᱹᱠᱤᱱ ᱛᱩᱞᱩᱡ ᱦᱟᱱᱟ ᱢᱟᱲᱟᱝ ᱥᱮᱫᱟᱜ ᱠᱟᱹᱢᱤ ᱠᱚ ᱪᱷᱤᱸᱰᱟᱹᱣ ᱦᱩᱭᱩᱜᱼᱟ, ᱚᱲᱟᱜ ᱨᱮ ᱠᱷᱚᱵᱚᱨ ᱞᱟᱝ ᱮᱢᱟ᱾ ᱦᱳᱭ, ᱟᱨ ᱡᱩᱫᱤ ᱩᱱᱤ ᱯᱟᱹᱲᱦᱩᱣᱟᱹ ᱯᱚᱴᱟ ᱟᱹᱲᱤᱥᱤᱭᱟᱹ ᱠᱟᱹᱦᱤᱠᱟ, ᱩᱱᱤ ᱡᱩᱫᱤ ᱢᱟᱲᱟᱝ ᱞᱮᱠᱟ ᱜᱮ ᱢᱮᱱᱟᱭᱟ, ᱮᱱᱠᱷᱟᱱ ᱫᱚ ᱚᱱᱟ ᱨᱮᱱᱟᱜ ᱵᱮᱵᱚᱥᱛᱷᱟ ᱦᱚᱸ ᱧᱮᱞ ᱦᱩᱭᱩᱜᱼᱟ᱾ ᱮᱜᱳ, ᱵᱟᱝᱟ, ᱱᱤᱛᱚᱜ ᱫᱚ ᱵᱟᱯᱞᱟᱭᱮᱱᱟ ᱯᱟᱪᱮ ᱵᱩᱡᱷᱟᱹᱜ ᱠᱟᱱᱟᱭ, ᱠᱟᱹᱢᱤ ᱠᱟᱹᱢᱤᱭᱮᱫᱼᱟᱭ᱾ ᱮᱨᱟ ᱠᱟᱛᱷᱟ ᱛᱮ ᱪᱟᱞᱟᱜ ᱠᱟᱱᱟᱭ᱾ ᱟᱫᱚ? ᱮᱨᱟ ᱠᱟᱛᱷᱟ ᱛᱮ ᱪᱟᱞᱟᱜ ᱠᱟᱱ ᱠᱷᱟᱱ ᱢᱟ ᱱᱟᱦᱟᱜ᱾ ᱟᱨ ᱵᱤᱴᱤ ᱢᱟᱢ ᱵᱟᱰᱟᱭ ᱜᱮᱭᱟ, ᱥᱴᱨᱚᱝ ᱜᱮᱭᱟᱭ᱾ ᱥᱴᱨᱚᱝ ᱜᱮᱭᱟᱭ᱾ ᱩᱱᱤ ᱢᱟᱱᱮ ᱮᱴᱟᱜ ᱥᱮᱱ ᱠᱟᱛᱷᱟ ᱵᱟᱭ ᱪᱟᱞᱟᱜᱼᱟ᱾ ᱦᱳᱭ᱾ ᱟᱨ ᱵᱟᱞᱟᱝ ᱵᱤᱞᱚᱢᱟ, ᱫᱷᱤᱱᱟᱹᱝ ᱫᱷᱤᱱᱟᱹᱝ ᱜᱮᱞᱟᱝ ᱪᱟᱞᱟᱜ ᱛᱮᱞᱟᱝ ᱧᱮᱞ ᱟᱹᱜᱩ ᱠᱤᱱᱟ᱾ ᱫᱷᱤᱱᱟᱹᱝ ᱜᱮᱞᱟᱝ ᱪᱟᱞᱟᱜᱼᱟ ᱥᱮ? ᱦᱳᱭ᱾ ᱴᱷᱤᱠ ᱜᱮᱭᱟ, ᱫᱷᱤᱱᱟᱹᱝ ᱜᱮ ᱛᱚᱵᱮ ᱪᱟᱞᱟᱣ ᱠᱟᱛᱮ ᱟᱹᱠᱤᱱᱟᱜ ᱛᱚᱞᱟᱥ ᱞᱟᱝ ᱦᱟᱛᱟᱣᱟ᱾ ᱦᱳᱭ᱾ ᱳ ᱱᱳ! ᱮ ᱜᱚ! ᱦᱮᱸ? ᱟᱢ ᱫᱚ ᱱᱚᱰᱮᱢ ᱥᱟᱲᱟᱝ ᱟᱠᱟᱱᱟ ᱵᱟ, ᱟᱨ ᱤᱧ ᱫᱚ ᱦᱟᱱᱛᱮ ᱨᱮᱧ ᱚᱱᱟ ᱫᱟᱜ ᱠᱚᱧ ᱧᱮᱞ ᱵᱟᱲᱟᱭᱟ, ᱫᱟᱜ ᱦᱚᱸ ᱵᱟᱹᱪᱩᱜ ᱟᱹᱱᱤᱡ᱾ ᱵᱟᱦᱨᱮ ᱨᱮ ᱫᱟᱜ ᱵᱟᱹᱪᱩᱜ ᱟᱱᱟ, ᱟᱹᱜᱩ ᱠᱚᱫᱚ ᱵᱟᱝ, ᱟᱢ ᱫᱚ ᱱᱚᱰᱮᱢ ᱥᱟᱲᱟᱝ ᱟᱠᱟᱱᱟ ᱵᱟ? ᱵᱟᱥᱠᱮ ᱫᱟᱜ ᱛᱚ, ᱵᱟᱥᱠᱮ ᱫᱟᱜ᱾ ᱵᱟᱥᱠᱮ ᱫᱟᱜ ᱠᱚ ᱵᱟᱝᱟ᱾ ᱟᱫᱚ? ᱰᱷᱮᱠᱚᱡ ᱠᱷᱚᱱᱟᱜ ᱫᱟᱜ ᱟᱹᱜᱩ ᱢᱮ ᱫᱩ᱾ ᱫᱟᱜ? ᱪᱮ, ᱵᱟᱹᱴᱤᱢ ᱜᱟᱥᱟᱣᱟ? ᱟᱫᱚ ᱵᱟᱹᱧ ᱜᱟᱥᱟᱣᱟ᱾ ᱫᱟᱜ ᱦᱚᱸ ᱟᱢ ᱢᱟ ᱢᱮᱛᱟᱫᱤᱧᱟ, ᱤᱫᱤ ᱢᱮᱭᱟᱹᱧ᱾ ᱟᱢ ᱫᱚ ᱠᱷᱟᱹᱞᱤ ᱞᱩ ᱜᱮ, ᱞᱩ ᱥᱟᱶᱛᱮ ᱟᱨᱦᱚᱸ ᱪᱮᱫ ᱠᱚ ᱵᱟᱪᱷᱟᱣ ᱩᱱᱟᱹᱝ ᱠᱟᱹᱢᱤ ᱯᱟᱲᱟᱣ ᱟᱹᱧ ᱠᱟᱱᱟ, ᱟᱢ ᱢᱟ ᱱᱚᱰᱮ ᱜᱮᱢ ᱥᱟᱲᱟᱝ ᱠᱚᱜ ᱠᱟᱱ ᱟᱢ ᱫᱚ᱾ ᱫᱚ ᱚᱠᱟ ᱞᱮᱠᱟᱱ ᱵᱟᱹᱦᱩ ᱠᱩᱲᱤ ᱠᱟᱱᱟᱢ ᱵᱟᱹᱧ ᱵᱟᱰᱟᱭᱟ᱾ ᱡᱷᱚᱛᱚ ᱵᱟᱹᱦᱩ ᱠᱩᱲᱤ ᱱᱚᱣᱟ ᱴᱚᱞᱟ ᱨᱮᱱ, ᱦᱮᱸ? ᱦᱳᱭ᱾ ᱟᱠᱚ ᱜᱮᱠᱚ ᱞᱩᱭᱟ, ᱟᱠᱚ ᱜᱮᱠᱚ ᱜᱟᱥᱟᱭᱟ, ᱦᱮᱸ᱾ ᱟᱠᱚ ᱜᱮᱠᱚ ᱫᱤᱯᱤᱞ ᱠᱟᱛᱮ ᱴᱷᱤᱠ ᱫᱟᱠᱟ ᱠᱚ ᱡᱚᱢᱮᱜᱼᱟ, ᱫᱟᱠᱟ ᱦᱚᱸᱠᱚ ᱪᱚᱸᱫᱟᱭᱮᱜᱼᱟ, ᱟᱠᱚ ᱜᱮ ᱡᱚᱛᱚ ᱨᱟᱪᱟ ᱠᱚ ᱡᱚᱜᱮᱜᱼᱟ᱾ ᱢᱮᱱᱠᱷᱟᱱ ᱟᱢ ᱫᱚ ᱨᱟᱪᱟ ᱡᱚᱜ ᱦᱚᱸ ᱤᱧᱮᱢ ᱵᱷᱮᱡᱟᱧᱟ, ᱞᱩ ᱦᱚᱸ ᱤᱧᱮᱢ ᱵᱷᱮᱡᱟᱧᱟ, ᱡᱷᱚᱛᱚᱱᱟᱜ ᱤᱧᱮᱢ ᱵᱷᱮᱡᱟᱧᱟ᱾ ᱞᱩᱛᱩᱨ ᱤᱧ ᱯᱟᱴᱟᱨ ᱢᱮᱭᱟ, ᱞᱩᱛᱩᱨ ᱢᱟᱲᱟᱝ ᱪᱮᱫ ᱮᱢ ᱞᱟᱹᱭ ᱠᱮᱜᱼᱟ? ᱪᱮᱫ? ᱵᱟᱢ ᱴᱷᱤᱠᱟᱹᱭᱮᱜᱼᱟ? ᱪᱮᱫ ᱤᱧ ᱞᱟᱹᱭ? ᱤᱫᱤ ᱢᱤᱭᱟᱹᱧ, ᱪᱮᱫ ᱦᱚᱸ ᱵᱟᱹᱧ ᱠᱟᱹᱢᱤ ᱦᱚᱪᱚ ᱢᱮᱭᱟ, ᱨᱟᱹᱱᱤ ᱞᱮᱠᱟᱧ ᱫᱚᱦᱚ ᱠᱟᱢᱟ, ᱫᱩᱲᱩᱵ ᱦᱚᱪᱚ ᱠᱟᱢᱟᱹᱧ, ᱟᱨ ᱠᱷᱟᱹᱞᱤ ᱟᱢ ᱫᱚ ᱡᱚᱛᱚᱣᱟᱜ ᱤᱧ ᱠᱟᱹᱢᱤᱭᱟ, ᱠᱷᱟᱹᱞᱤ ᱫᱟᱠᱟ ᱛᱮᱢ ᱞᱩᱣᱟᱹᱧ ᱢᱮ᱾ ᱨᱟᱹᱱᱤ ᱫᱚ ᱚᱠᱚᱭ ᱠᱚ ᱢᱮᱛᱟ ᱠᱚᱣᱟ? ᱨᱟᱡᱽᱠᱩᱢᱟᱨᱤ, ᱩᱱᱠᱩ ᱫᱚ ᱨᱟᱹᱱᱤ᱾ ᱢᱟᱱᱮ ᱠᱷᱩᱵ ᱠᱤᱥᱟᱹᱬ ᱦᱚᱲ, ᱵᱩᱡᱷᱟᱹᱣ? ᱨᱟᱡᱽᱠᱩᱢᱟᱨ ᱠᱚᱠᱚ ᱵᱟᱯᱞᱟ ᱠᱚᱜᱼᱟ, ᱩᱱᱠᱩ ᱫᱚ ᱨᱟᱹᱱᱤ, ᱢᱟᱲᱟᱝ ᱦᱟᱱᱮ ᱩᱱ ᱡᱚᱠᱷᱟ ᱱᱚᱣᱟ ᱠᱟᱛᱷᱟ ᱠᱚ ᱞᱟᱹᱭ ᱞᱮᱠᱷᱟᱱ ᱫᱚ ᱦᱩᱱᱟᱹᱝ ᱪᱮᱫ ᱵᱟᱭ ᱜᱟᱱ ᱠᱚᱜᱼᱟ? ᱢᱟᱲᱟᱝ ᱢᱟᱱᱮ ᱛᱤᱥᱚᱜ? ᱦᱟᱱᱮ ᱛᱚ ᱟᱹᱜᱩ ᱩᱱᱟᱹᱜ ᱡᱚᱠᱷᱟ᱾ ᱪᱮᱦᱨᱟᱢ ᱵᱷᱩᱞᱟᱹᱣᱤᱧ ᱠᱟᱱᱟ ᱵᱟᱝᱟ, ᱨᱟᱹᱱᱤ ᱞᱮᱠᱟᱧ ᱫᱚᱦᱚ ᱠᱟᱢᱟ᱾ ᱚᱱᱟ ᱫᱚ ᱵᱷᱩᱞᱟᱹᱣ ᱡᱚᱠᱷᱟ ᱫᱚᱠᱚ ᱞᱟᱹᱭ ᱜᱮᱭᱟ ᱤᱱᱠᱟᱹ ᱫᱚ᱾ ᱪᱮᱫᱟᱜ ᱠᱚ ᱞᱟᱹᱭᱟ? ᱪᱮᱫ ᱠᱷᱟᱹᱛᱤᱨ ᱠᱚ ᱞᱟᱹᱭᱟ? ᱤᱧ ᱦᱚᱧ ᱞᱟᱹᱭ ᱠᱮᱜᱼᱟ, ᱪᱤᱠᱟᱹᱭᱮᱱᱟ ᱟᱫᱚ? ᱪᱤᱠᱟᱹᱭᱮᱱᱟ ᱟᱫᱚ? ᱪᱤᱠᱟᱹᱭᱮᱱᱟ? ᱤᱧ ᱞᱟᱹᱭ ᱠᱮᱜᱼᱟ᱾ ᱪᱤᱠᱟᱹᱭᱮᱱᱟ ᱚᱸᱰᱮ? ᱟᱢ ᱟᱹᱲᱤᱥᱤᱭᱟᱹ ᱛᱷᱚᱨᱠᱚ ᱱᱚᱰᱮᱢ ᱥᱟᱲᱟᱝ ᱟᱠᱟᱱᱟ, ᱨᱟᱜ ᱟᱹᱲᱤᱥᱤᱭᱟᱹ, ᱟᱹᱲᱤᱥᱤᱭᱟᱹ ᱟᱞᱚᱢ ᱢᱤᱛᱟᱹᱧᱟ, ᱟᱹᱲᱤᱥᱤᱭᱟᱹ ᱟᱞᱚᱢ ᱢᱤᱛᱟᱹᱧᱟ᱾ ᱟᱫᱚ ᱪᱤᱞᱤᱧ ᱢᱮᱛᱟᱢᱟ? ᱨᱟᱹᱜᱤ ᱵᱚᱦᱚᱜ ᱪᱮᱛᱟᱱ ᱨᱮ ᱩᱵ ᱠᱚ ᱛᱤᱸᱜᱩᱜ ᱛᱤᱧᱟ ᱤᱧ ᱨᱟᱹᱜᱤ ᱛᱮ᱾ ᱩᱵ ᱛᱤᱸᱜᱩᱭᱮᱱ ᱛᱟᱢ, ᱠᱟᱴᱟ ᱛᱤᱸᱜᱩ ᱛᱤᱧ ᱫᱚ ᱪᱮᱫ ᱦᱚᱸ ᱟᱞᱚᱢ ᱞᱟᱹᱭᱟᱹᱧᱟ᱾ ᱟᱹᱲᱤᱥᱤᱭᱟᱹ ᱢᱤᱛᱟᱹᱧ ᱠᱷᱟᱱ ᱜᱮ ᱱᱚᱰᱮ ᱯᱩᱨᱟᱹ ᱱᱚᱰᱮ ᱟᱹᱰᱤ ᱢᱟᱨᱟᱝ ᱯᱷᱟᱭᱴᱤᱝ ᱦᱩᱭᱩᱜᱼᱟ ᱦᱟᱸᱜ᱾ ᱪᱮᱫ ᱯᱷᱟᱭᱴᱤᱝ ᱦᱩᱭᱩᱜᱼᱟ? ᱢᱟᱥᱮ, ᱢᱟᱥᱮ, ᱯᱷᱟᱭᱴᱤᱝ ᱦᱩᱭᱩᱜᱼᱟ᱾ ᱢᱟᱥᱮ ᱫᱮᱠᱷᱟᱣ ᱢᱮ᱾ ᱟᱹᱰᱤ ᱨᱟᱹᱜᱤᱧ ᱵᱩᱡᱷᱟᱹᱣᱟ᱾ ᱟᱹᱰᱤ ᱨᱟᱹᱜᱤ ᱵᱩᱡᱷᱟᱹᱣ ᱜᱚᱫᱮᱜᱼᱟ᱾ ᱮ, ᱪᱚᱨ ᱯᱮ, ᱪᱚᱨ ᱯᱮ᱾ ᱦᱮᱸ? ᱮ, ᱪᱮᱫ ᱪᱤᱠᱟᱹᱭᱮᱱᱟ ᱭᱟ? ᱮ, ᱪᱮᱫ ᱫᱤᱫᱤ, ᱪᱤᱠᱟᱹ ᱠᱟᱱᱟ ᱵᱤᱱ? ᱧᱮᱞᱮ ᱵᱤᱱ, ᱢᱟᱲᱟᱝ ᱠᱷᱟᱱᱮ ᱢᱮᱛᱟᱫᱤᱧᱟ, "ᱨᱟᱹᱱᱤ ᱞᱮᱠᱟᱧ ᱫᱩᱲᱩᱵ ᱠᱟᱢᱟ, ᱠᱷᱟᱹᱞᱤ ᱫᱟᱠᱟ ᱛᱮᱱᱮᱢ ᱞᱩ ᱟᱞᱟᱝᱟ ᱟᱨ ᱡᱚᱛᱚᱣᱟᱜ ᱡᱟᱦᱟᱱᱟᱜ ᱠᱟᱹᱢᱤ ᱡᱚᱛᱚ ᱤᱧᱤᱧ ᱠᱟᱹᱢᱤᱭᱟ᱾" ᱱᱤᱛᱚᱜ ᱱᱚᱰᱮ ᱥᱟᱲᱟᱝ ᱟᱠᱟᱱᱟ ᱨᱟᱯ ᱨᱟᱯᱟ᱾ ᱦᱮᱸᱭᱟ, ᱪᱚᱨ ᱯᱮ, ᱵᱟᱦᱨᱮ ᱨᱮ ᱫᱟᱜ ᱵᱟᱹᱪᱩᱜ ᱟᱹᱱᱤᱡ᱾ ᱪᱚᱨ ᱯᱮᱭᱟ᱾ ᱮᱭᱟ, ᱤᱨᱤᱞᱤᱧ ᱠᱩᱲᱤ ᱤᱫᱤ ᱠᱟᱛᱮᱱ ᱢᱤᱫ ᱦᱟᱴ ᱢᱟᱛᱨᱚ ᱜᱮ ᱦᱩᱭ ᱠᱟᱱᱟ᱾ ᱤᱱᱟᱹ ᱠᱷᱟᱱ ᱜᱮ ᱟᱹᱵᱤᱱᱟᱜ ᱫᱚ ᱦᱟᱱᱮ ᱢᱚᱦᱟᱵᱷᱟᱨᱚᱛ ᱨᱟᱢᱟᱭᱚᱬ ᱠᱟᱛᱮᱱ ᱵᱚᱢ ᱵᱞᱟᱥᱴ ᱟᱠᱟᱱᱟ᱾ ᱮ ᱜᱚ, ᱤᱧ ᱫᱩᱧ ᱵᱟᱲᱟᱭᱟ ᱱᱩᱭ ᱫᱚ ᱵᱟᱯᱞᱟ ᱠᱟᱛᱮ ᱫᱚ ᱥᱩᱫᱷᱟᱹᱨᱚᱜ ᱠᱟᱱᱟ᱾ ᱭᱟ, ᱤᱧ ᱦᱚᱸᱛᱚ᱾ ᱚᱱᱠᱟ ᱚᱲᱚᱥᱩᱣᱟ ᱜᱮ ᱢᱮᱱᱟᱭᱟ᱾ ᱭᱟ, ᱤᱧ ᱦᱚᱸᱛᱚ ᱚᱱᱟᱜᱤᱧ ᱵᱷᱟᱹᱵᱤ ᱞᱮᱜᱼᱟ ᱡᱮ ᱵᱟᱯᱞᱟ ᱠᱟᱛᱮ ᱫᱚ ᱱᱟᱦᱟᱜ ᱱᱤᱛᱚᱜ ᱫᱚ ᱵᱚᱫᱚᱞᱚᱜ ᱠᱟᱱᱟ᱾ ᱵᱟᱝ, ᱢᱟᱱᱮ ᱱᱩᱭ ᱫᱚ ᱯᱟᱹᱲᱦᱟᱹ ᱜᱮᱭᱟ᱾ ᱭᱟ, ᱢᱟᱲᱟᱝ ᱠᱷᱚᱱ ᱜᱮ ᱯᱟᱹᱲᱦᱟᱹᱣᱟ᱾ ᱵᱟᱝᱟᱧ ᱵᱚᱫᱚᱞ ᱟᱠᱟᱱᱟ ᱥᱮ? ᱭᱟ, ᱵᱚᱫᱚᱞ ᱟᱠᱟᱱᱟ᱾ ᱪᱚᱨ ᱯᱮ᱾ ᱤᱧ ᱫᱩᱧ ᱢᱮᱱᱮᱜᱼᱟ, ᱚᱲᱟᱜ ᱥᱩᱨ ᱥᱩᱨ ᱱᱟ ᱥᱩᱰᱩ ᱥᱩᱰᱩ ᱞᱟᱝ ᱛᱟᱦᱮᱱᱟ, ᱛᱤᱱᱟᱹᱜ ᱪᱮᱦᱨᱟ᱾ ᱢᱮᱱᱠᱷᱟᱱ ᱟᱢ ᱢᱟ ᱵᱟᱲᱜᱮ ᱜᱩᱰᱩ ᱠᱷᱚᱱ ᱦᱚᱸ ᱥᱟᱦᱟ ᱫᱮᱭᱟ᱾ ᱵᱟᱝᱟ, ᱚᱱᱟ ᱠᱟᱛᱮ ᱤᱧᱤᱧ ᱵᱚᱫᱚᱞ ᱟᱠᱟᱱᱟ ᱢᱟᱲᱟᱝ ᱫᱚ᱾ ᱵᱟᱝᱟ, ᱵᱟᱝᱟ, ᱤᱧ ᱢᱟᱲᱟᱝ ᱫᱚ ᱡᱚᱛᱚᱣᱟᱜ ᱠᱟᱛᱷᱟᱧ ᱵᱚᱫᱚᱞᱤᱧ ᱫᱮᱠᱷᱟᱣ ᱟᱯᱮ ᱠᱟᱱᱟ᱾ ᱢᱟᱲᱟᱝ ᱫᱚ ᱤᱧ ᱱᱚᱜᱼᱚᱭ ᱡᱮ ᱱᱤᱛ ᱵᱮᱲᱟ 2 ᱜᱷᱚᱱᱴᱟᱧ ᱜᱤᱛᱤᱡ ᱛᱟᱦᱮᱸᱫ᱾ ᱱᱮᱛᱟᱨ ᱫᱚ 3 ᱜᱷᱚᱱᱴᱟᱧ ᱜᱤᱛᱤᱡ ᱠᱟᱱᱟ᱾ ᱵᱚᱫᱚᱞ ᱟᱠᱟᱱᱟᱹᱧ ᱤᱧ᱾ ᱢᱟᱱᱮ ᱚᱱᱟ ᱫᱚ ᱛᱟᱹᱦᱩ ᱚᱲᱚᱥᱩᱣᱟ ᱠᱷᱚᱱ ᱟᱨᱦᱚᱸ ᱤᱭᱟᱹ, ᱛᱟ ᱢᱟᱱᱮ ᱫᱚ ᱟᱢ ᱫᱚ ᱡᱟᱦᱟᱸ ᱛᱤᱱᱟᱹᱜ ᱚᱲᱚᱥᱩᱣᱟᱢ ᱛᱟᱦᱮᱸ ᱠᱟᱱᱟ, ᱡᱟᱦᱟᱸ ᱛᱤᱱᱟᱹᱜ ᱟᱢ ᱯᱟᱹᱲᱦᱟᱹᱢ ᱛᱟᱦᱮᱸ ᱠᱟᱱᱟ, ᱚᱱᱟ ᱠᱷᱚᱱ ᱟᱨᱦᱚᱸ ᱰᱚᱵᱚᱞ ᱟᱠᱟᱱᱟᱢ᱾ ᱚᱱᱟ ᱠᱟᱛᱷᱟ ᱪᱮᱫ ᱦᱚᱸ ᱵᱟᱝᱟ, ᱤᱧ ᱫᱩᱧ ᱵᱟᱲᱟᱭ ᱠᱟᱱᱟ ᱱᱩᱭ ᱫᱚ ᱯᱟᱹᱲᱦᱟᱹ ᱜᱮᱭᱟ, ᱱᱩᱭ ᱫᱚ ᱯᱟᱹᱲᱦᱟᱹ ᱯᱚᱴᱟᱜ ᱜᱮᱭᱟ, ᱪᱤᱠᱟᱹ ᱜᱮᱭᱟ, ᱤᱧ ᱫᱚ ᱱᱩᱭ ᱴᱷᱮᱱ ᱫᱚ ᱵᱟᱹᱧ ᱛᱟᱦᱮᱱᱟ᱾ ᱤᱧ ᱫᱚ ᱥᱟᱠᱚᱢ ᱠᱚᱧ ᱛᱩᱫ ᱟᱭ ᱠᱟᱱᱟ᱾ ᱮ, ᱵᱤᱴᱤ, ᱵᱤᱴᱤ, ᱦᱟᱱᱮ, ᱠᱟᱛᱷᱟ, ᱦᱟᱱᱮ, ᱠᱟᱛᱷᱟ, ᱠᱟᱛᱷᱟ ᱠᱟᱹᱴᱤᱡ ᱟᱸᱡᱚᱢ ᱢᱮ᱾ ᱪᱮᱫ ᱦᱚᱸ ᱟᱞᱚ ᱯᱮ ᱵᱩᱡᱷᱟᱹᱣᱟ᱾ ᱠᱟᱛᱷᱟ ᱠᱟᱹᱴᱤᱡ ᱟᱸᱡᱚᱢ ᱢᱮ᱾ ᱡᱟᱦᱟᱸ ᱞᱮᱠᱟ ᱨᱮ ᱥᱚᱢᱟᱫᱷᱟᱱ᱾ ᱟᱨ ᱛᱟᱦᱮᱸ ᱠᱚᱜ ᱢᱮ, ᱤᱧ 500 ᱴᱟᱠᱟ ᱛᱤᱧ ᱠᱤᱨᱤᱧ ᱟᱫ ᱢᱮ ᱛᱟᱦᱮᱸᱫ ᱫᱚ᱾ ᱮ ᱵᱤᱴᱤ, ᱮ ᱵᱤᱴᱤ᱾ 500 ᱴᱟᱠᱟ ᱛᱤᱧ ᱠᱤᱨᱤᱧ ᱟᱫ ᱢᱮ ᱟᱢ ᱛᱟᱦᱮᱸᱫ᱾ ᱪᱚᱨᱯᱮ ᱫᱚ ᱵᱚᱠᱚᱧ ᱠᱩᱲᱤ ᱫᱚ ᱱᱚᱜᱼᱚ ᱱᱚᱝᱠᱟᱢ ᱫᱚᱦᱚᱭᱮ ᱠᱟᱱᱟ ᱵᱟᱝ? ᱱᱚᱰᱮ ᱠᱟᱹᱭᱡᱟᱹ ᱠᱷᱟᱹᱯᱟᱹᱨᱤ ᱵᱟᱠᱷᱨᱟ ᱜᱮᱢ ᱟᱹᱜᱩ ᱠᱟᱫᱟ ᱛᱚ᱾ ᱪᱟᱞᱟᱣ ᱩᱛᱟᱹᱨ ᱵᱚᱥ ᱦᱮᱱᱟᱜ ᱛᱮ ᱱᱤᱛᱚᱜ᱾ ᱵᱚᱥ ᱥᱮ ᱴᱚᱨᱚᱠ ᱥᱮ ᱨᱮᱞ ᱜᱟᱹᱰᱤ ᱥᱮ ᱩᱰᱟᱹᱱ ᱜᱟᱹᱰᱤ, ᱡᱟᱦᱟᱱᱟᱜ ᱛᱮᱜᱮ ᱪᱟᱞᱟᱜᱼᱟᱭ, ᱵᱟᱝᱠᱷᱟᱱ ᱟᱹᱞᱤᱧᱟᱜ ᱚᱲᱟᱜ ᱮ ᱪᱟᱞᱟᱜᱼᱟ᱾ ᱟᱹᱞᱤᱧᱟᱜ ᱚᱲᱟᱜ ᱢᱟ ᱵᱟᱝᱟ, ᱪᱮᱫᱟᱜ ᱥᱮ ᱟᱵᱚ ᱚᱲᱟᱜ ᱥᱩᱯᱩᱨ ᱜᱮᱭᱟ᱾ ᱟᱵᱚ ᱚᱲᱟᱜ ᱥᱩᱯᱩᱨ ᱜᱮ ᱠᱷᱟᱹᱛᱤᱨ ᱟᱡ ᱮ ᱵᱟᱲᱟᱭᱟ, ᱱᱚᱰᱮ ᱛᱟᱦᱮᱸ ᱞᱮᱱᱠᱷᱟᱱ᱾ ᱱᱚᱣᱟ ᱮᱢᱟᱭ ᱵᱤᱱ, ᱱᱚᱣᱟ ᱫᱚ ᱟᱹᱞᱤᱧ ᱫᱚᱞᱤᱧ ᱵᱟᱝᱟ ᱟᱭᱟ ᱵᱟᱵᱟ᱾ ᱱᱚᱣᱟ ᱫᱚ ᱟᱹᱞᱤᱧ ᱫᱚᱞᱤᱧ ᱵᱟᱝᱟ᱾ ᱤᱧᱤᱧ ᱦᱚᱨᱚᱜᱟ᱾ ᱱᱚᱣᱟ ᱫᱚ ᱟᱢ ᱫᱚᱦᱚᱭ ᱢᱮ, ᱵᱩᱡᱷᱟᱹᱣ᱾ ᱟᱢ ᱢᱤᱫᱴᱟᱝ ᱠᱟᱛᱷᱟ ᱟᱸᱡᱚᱢ ᱢᱮ, ᱥᱩᱫᱷᱨᱟᱹᱜ ᱢᱮ᱾ ᱥᱩᱫᱷᱨᱟᱹᱜ ᱢᱮ, ᱡᱟᱦᱟᱸ 2 ᱜᱷᱚᱱᱴᱟᱢ ᱡᱟᱹᱯᱤᱫᱮᱫ ᱛᱟᱦᱮᱱ, 5 ᱜᱷᱚᱱᱴᱟᱧ ᱡᱟᱹᱯᱤᱫᱟ ᱛᱚ᱾ ᱚᱱᱟ ᱠᱟᱛᱷᱟ ᱫᱚ᱾ 5 ᱢᱤᱱᱤᱴ ᱡᱟᱹᱯᱤᱫ ᱢᱮ᱾ 5 ᱢᱤᱱᱤᱴ ᱡᱟᱹᱯᱤᱫ ᱢᱮ, ᱨᱮᱥᱴ ᱞᱟᱹᱜᱤᱫ᱾ ᱟᱪᱪᱷᱟ᱾ ᱦᱚᱲᱢᱚ ᱡᱟᱦᱟᱸ ᱞᱟᱸᱜᱟ ᱠᱚᱜᱼᱟ, ᱚᱱᱟ ᱯᱷᱟᱹᱨᱭᱟᱹᱲ ᱞᱟᱹᱜᱤᱫ ᱟᱢ 5 ᱢᱤᱱᱤᱴ ᱢᱟᱛᱨᱚ ᱡᱟᱹᱯᱤᱫ ᱢᱮ᱾ ᱡᱩᱫᱤ ᱵᱟᱝᱠᱷᱟᱱ ᱠᱟᱹᱢᱤ ᱡᱩᱫᱤ ᱵᱤᱡᱤ ᱜᱮᱭᱟ, ᱮᱱᱠᱷᱟᱱ ᱫᱚ ᱟᱞᱚᱢ ᱡᱟᱹᱯᱤᱫᱟ᱾ ᱚ ᱦᱚᱸ᱾ ᱠᱟᱹᱢᱤ ᱨᱮᱜᱮ ᱪᱷᱩᱴᱟᱹᱣ ᱠᱚᱜ ᱢᱮ, ᱵᱩᱡᱷᱟᱹᱣ ᱥᱮ? ᱢᱩᱡ ᱡᱟᱦᱟᱸ ᱞᱮᱠᱟ ᱠᱷᱟᱹᱞᱤ ᱨᱚᱱᱮ ᱵᱚᱱᱮ ᱠᱚ ᱪᱷᱩᱴᱟᱹᱣ ᱠᱟᱜᱼᱟ ᱥᱟᱨᱟ ᱫᱤᱱ, ᱚᱱᱠᱟ ᱠᱟᱹᱢᱤ ᱪᱷᱩᱴᱟᱹᱣ ᱢᱮ᱾ ᱵᱟᱝᱠᱷᱟᱱ ᱫᱚ, ᱵᱩᱡᱷᱟᱹᱣ ᱠᱮᱫᱟᱹᱧ᱾ ᱢᱟᱱᱮ ᱰᱟᱺᱜᱩᱣᱟᱹ ᱛᱮᱜᱮ ᱱᱚᱜᱼᱚᱭ ᱮᱢ ᱪᱷᱟᱹᱰᱩᱭᱮᱱᱟ, ᱟᱨ ᱪᱷᱟᱹᱰᱩᱭ ᱟᱠᱟ ᱜᱮᱢ ᱛᱟᱦᱮᱱᱚᱜᱼᱟ᱾ ᱥᱟᱨᱟ ᱡᱤᱵᱚᱱ ᱪᱷᱟᱹᱰᱩᱭ ᱛᱮᱜᱮᱢ ᱛᱟᱦᱮᱱᱟ᱾ ᱵᱩᱡᱷᱟᱹᱣ ᱠᱮᱫᱟᱹᱧ, ᱚᱱᱮ ᱵᱟᱠᱚ ᱞᱟᱹᱭᱟ, ᱯᱟᱹᱨᱣᱟᱹ ᱧᱩ ᱦᱚᱲ ᱫᱚ ᱢᱤᱫ ᱫᱤᱱ ᱨᱮᱫᱚ ᱵᱟᱭ ᱵᱟᱹᱜᱤᱭᱟ᱾ ᱵᱩᱡᱷᱟᱹᱣ ᱥᱮ? ᱵᱟᱠᱷᱟᱡ ᱯᱟᱜᱽᱞᱟᱜᱼᱟ᱾ ᱟᱪᱪᱷᱟ᱾ ᱚᱱᱠᱟ ᱜᱮ ᱤᱧ ᱡᱟᱹᱯᱤᱫ ᱢᱮᱱᱟᱜ ᱛᱤᱧᱟ ᱢᱟᱲᱟᱝ ᱠᱷᱚᱡ ᱦᱮᱵᱤᱴ, ᱵᱩᱡᱷᱟᱹᱣ? ᱟᱫᱚ ᱴᱟᱴᱠᱟᱢ ᱢᱤᱛᱟᱹᱧᱟ ᱟᱞᱚᱢ ᱡᱟᱹᱯᱤᱫᱟ, ᱤᱧ ᱦᱚᱧ ᱯᱷᱤᱴ ᱩᱛᱟᱹᱨᱚᱜᱼᱟ, ᱵᱩᱡᱷᱟᱹᱣ? ᱟᱪᱪᱷᱟ, ᱱᱤᱛᱚᱜ ᱟᱢ ᱛᱤᱱᱟᱹᱜ ᱮᱢ ᱡᱟᱹᱯᱤᱫᱮᱜᱼᱟ? ᱱᱤᱛ 3 ᱜᱷᱚᱱᱴᱟ᱾ 3 ᱜᱷᱚᱱᱴᱟ? ᱫᱤᱱ ᱵᱮᱲᱟ 3 ᱜᱷᱚᱱᱴᱟ, ᱟᱹᱭᱩᱵ ᱫᱚ ᱢᱤᱫ ᱧᱤᱫᱟᱹ᱾ ᱟᱹᱭᱩᱵ ᱫᱚ ᱜᱚᱴᱟ ᱧᱤᱫᱟᱹ ᱡᱟᱹᱯᱤᱫ ᱢᱮᱥᱮ᱾ ᱦᱮᱞᱟ? ᱜᱚᱴᱟ ᱧᱤᱫᱟᱹ ᱡᱟᱹᱯᱤᱫ ᱢᱮ᱾ ᱛᱮᱦᱮᱧᱮᱢ ᱡᱟᱹᱯᱤᱫᱟ 3 ᱜᱷᱚᱱᱴᱟ, ᱜᱟᱯᱟ ᱡᱟᱹᱯᱤᱫ ᱢᱮ 2 ᱜᱷᱚᱱᱴᱟ, ᱢᱮᱭᱟᱝ ᱡᱟᱹᱯᱤᱫ ᱢᱮ 1 ᱜᱷᱚᱱᱴᱟ, ᱤᱱᱟᱹ ᱯᱚᱨᱮ ᱫᱚ 5 ᱢᱤᱱᱤᱴ ᱠᱟᱛᱮᱢ ᱡᱟᱹᱯᱤᱫ ᱢᱮ᱾ ᱤᱱᱟᱹ ᱯᱚᱨᱮ ᱫᱤᱱ ᱥᱟᱨᱟᱧ ᱡᱟᱹᱯᱤᱫᱟ᱾ ᱫᱤᱱ ᱥᱟᱨᱟ ᱫᱚ ᱵᱟᱝᱟ, ᱴᱳᱴᱟᱞ ᱟᱞᱚᱢ ᱡᱟᱹᱯᱤᱫᱟ᱾ ᱚ, ᱴᱳᱴᱟᱞ ᱟᱫᱚ ᱵᱟᱝᱟ᱾ ᱟᱢ ᱴᱳᱴᱟᱞ ᱯᱩᱨᱟᱹ ᱟᱞᱚᱢ ᱠᱟᱹᱢᱤ ᱡᱟᱹᱯᱤᱫᱟ᱾ ᱢᱟ ᱚᱱᱠᱟᱢ ᱠᱟᱹᱢᱤᱭᱟ, ᱦᱮᱸ᱾ ᱢᱮᱱᱛᱮ ᱚᱠᱚᱭ ᱦᱚᱸ ᱵᱟᱠᱚ ᱞᱟᱹᱭ ᱫᱟᱲᱮᱭᱟᱢᱟ ᱟᱢ ᱚᱞᱚᱥᱚᱜᱼᱟ ᱢᱮᱱᱛᱮ᱾ ᱢᱮᱱᱫᱚ ᱱᱚᱜᱼᱚ ᱱᱚᱣᱟ ᱠᱟᱸᱛ ᱠᱚ ᱱᱚᱣᱟ ᱦᱟᱸᱜ ᱞᱮ ᱵᱮᱱᱟᱣᱮᱫᱼᱟ ᱱᱟᱣᱟ, ᱦᱮᱸ? ᱱᱟᱣᱟ ᱯᱮ ᱵᱮᱱᱟᱣᱮᱫᱼᱟ᱾ ᱚᱱᱟ ᱡᱩᱫᱤ ᱮᱠᱞᱟ ᱛᱮᱜᱮ ᱵᱮᱱᱟᱣ ᱯᱩᱨᱟᱹᱣ ᱤᱧ ᱢᱟᱨᱟᱝ ᱵᱟ ᱛᱟᱠᱚ ᱠᱚ ᱵᱮᱱᱟᱣᱮᱫᱼᱟ᱾ ᱱᱚᱣᱟ ᱠᱚ ᱡᱩᱫᱤ ᱱᱚᱝᱠᱟᱧ ᱠᱟᱹᱢᱤᱭᱟ ᱡᱮ ᱱᱚᱣᱟ ᱠᱚᱧ ᱩᱛᱟᱹᱨ ᱪᱟᱵᱟᱭᱟ᱾ ᱭᱟ, ᱩᱛᱟᱹᱨ ᱫᱚ ᱵᱟᱝᱟ, ᱵᱮᱱᱟᱣ ᱠᱟᱛᱮ ᱱᱚᱣᱟ ᱫᱚ ᱯᱷᱤᱴᱤᱝ ᱪᱟᱵᱟᱭ ᱢᱮ᱾ ᱯᱩᱨᱟᱹ ᱯᱷᱤᱴᱤᱝ ᱵᱟ᱾ ᱯᱩᱨᱟᱹ ᱯᱷᱤᱴᱤᱝ ᱢᱮ᱾ ᱤᱱᱟᱹ ᱯᱚᱨᱮ ᱤᱧ ᱛᱮᱫ ᱛᱮᱭᱟᱜ ᱤᱧᱤᱧ ᱤᱨᱤᱞ ᱠᱩᱲᱤ ᱟᱢ ᱦᱤᱡᱩᱜ ᱟᱭ ᱛᱚ? ᱭᱟ, ᱦᱤᱡᱩᱜᱼᱟ᱾ ᱮ, ᱥᱩᱰᱩ ᱵᱷᱟᱭ, ᱥᱩᱰᱩ ᱵᱷᱟᱭ᱾ ᱦᱟᱯᱮ ᱟᱞᱚᱢ ᱥᱩᱰᱩᱣᱟᱹᱧᱟ᱾ ᱵᱟᱞᱟᱝ ᱥᱩᱰᱩᱣᱟ᱾ ᱪᱮᱫ ᱛᱮᱢ ᱥᱩᱰᱩᱣᱟ? ᱭᱟ, ᱤᱨᱤᱞ ᱠᱩᱲᱤ ᱢᱟ ᱵᱟᱹᱜᱤᱭᱟᱫ ᱢᱮᱭᱟ᱾ ᱡᱩᱫᱤ ᱮᱴᱟᱜ ᱨᱮ ᱡᱟᱶᱟᱭᱚᱜᱼᱟᱭ? ᱵᱟᱝ ᱭᱟ, ᱵᱟᱭ ᱡᱟᱶᱟᱭᱚᱜᱼᱟ᱾ ᱡᱩᱫᱤ ᱮᱴᱟᱜ ᱨᱮ ᱡᱟᱶᱟᱭᱚᱜᱼᱟᱭ, ᱮᱱᱠᱷᱟᱱ ᱫᱚ ᱟᱢᱟᱜ ᱟᱹᱲᱤᱥᱤᱭᱟᱹ ᱠᱷᱟᱹᱛᱤᱨ᱾ ᱤᱧ ᱢᱟ ᱨᱟᱢ ᱰᱟᱺᱜᱩᱣᱟᱹ ᱯᱷᱚᱛᱮ ᱥᱤᱝ ᱜᱤᱧ ᱛᱟᱦᱮᱸ ᱩᱛᱟᱹᱨᱚᱜ᱾ ᱨᱟᱢ ᱰᱟᱺᱜᱩᱣᱟᱹ ᱵᱟᱝᱟ, ᱪᱷᱟᱹᱰᱩᱭ ᱰᱟᱺᱜᱩᱣᱟᱹ᱾ ᱪᱷᱟᱹᱰᱩᱭ ᱰᱟᱺᱜᱩᱣᱟᱹ᱾ ᱪᱷᱟᱹᱰᱩᱭ ᱰᱟᱺᱜᱩᱣᱟᱹ ᱯᱷᱚᱛᱮ ᱥᱤᱝ᱾ ᱦᱮᱸ᱾ ᱭᱟ, ᱚᱱᱟ ᱠᱷᱟᱹᱛᱤᱨ ᱞᱤᱧ ᱢᱮᱛᱟᱢ ᱠᱟᱱᱟ, ᱡᱟᱦᱟᱸ ᱛᱤᱱᱟᱹᱜ ᱠᱟᱹᱢᱤ ᱟᱯᱮ ᱚᱲᱟᱜ ᱨᱮ ᱵᱟᱹᱠᱤ ᱢᱮᱱᱟᱜᱼᱟ, ᱦᱮᱸ᱾ ᱚᱱᱟ ᱠᱷᱩᱵ ᱞᱟᱜᱮ ᱟᱢ ᱪᱟᱵᱟᱭ ᱢᱮ, ᱡᱮᱢᱚᱱ ᱟᱡ ᱟᱹᱣᱨᱤ ᱡᱟᱶᱟᱭᱚᱜ ᱛᱮ᱾ ᱤᱱᱟᱹ ᱠᱷᱟᱱ ᱫᱚ ᱟᱡ ᱟᱢ ᱪᱮᱛᱟᱱ ᱨᱮ ᱟᱨ ᱫᱚᱦᱲᱟᱭ ᱤᱢᱯᱨᱮᱥᱚᱜᱼᱟ, ᱟᱨ ᱫᱚᱦᱲᱟᱭ ᱤᱢᱯᱨᱮᱥᱚᱜᱼᱟ᱾ ᱟᱹᱞᱤᱧ ᱱᱤᱡᱮ ᱦᱚᱧᱦᱟᱨᱤᱧ ᱦᱟᱲᱟᱢ, ᱦᱟᱱᱦᱟᱨᱤᱧ ᱵᱩᱰᱷᱤ ᱥᱟᱞᱟᱜ ᱵᱟᱝ, ᱨᱚᱯᱚᱲᱟ᱾ ᱦᱮᱸ, ᱦᱮᱸ, ᱟᱹᱞᱤᱧ ᱞᱤᱧ ᱨᱚᱯᱚᱲᱟ᱾ ᱟᱹᱜᱩᱣᱟᱢᱟ᱾ ᱟᱹᱞᱤᱧ ᱞᱤᱧ ᱨᱚᱯᱚᱲᱟ, ᱟᱢ ᱠᱷᱟᱹᱞᱤ ᱪᱟᱞᱟᱣ ᱠᱟᱛᱮ ᱡᱟᱶᱟᱭ ᱜᱚᱝᱠᱮ ᱦᱤᱥᱟᱹᱵ ᱛᱮ ᱛᱤᱸᱜᱩᱱ ᱢᱮᱥᱮ᱾ ᱠᱷᱟᱹᱞᱤ ᱟᱹᱞᱤᱧ ᱨᱚᱯᱚᱲ ᱠᱟᱛᱮ ᱟᱢ ᱞᱟᱹᱜᱤᱫ ᱤᱨᱤᱞᱤᱧ ᱠᱩᱲᱤ ᱞᱤᱧ ᱟᱹᱜᱩᱣᱟᱢᱟ᱾ ᱟᱫᱚ? ᱮᱭᱟ, ᱤᱧ ᱢᱟ ᱟᱨᱦᱚᱸ ᱟᱹᱰᱤ ᱜᱟᱱᱤᱧ ᱩᱭᱦᱟᱹᱨ ᱞᱮᱱᱟ, ᱱᱚᱣᱟ ᱥᱟᱠᱚᱢᱮ ᱛᱩᱫ ᱠᱮᱜᱼᱟ, 500 ᱴᱟᱠᱟ ᱨᱮᱱᱟᱜ ᱤᱧ ᱠᱤᱨᱤᱧ ᱟᱫᱮ ᱛᱟᱦᱮᱸᱫ, ᱟᱨᱦᱚᱸ ᱱᱚᱣᱟ ᱢᱟ ᱵᱮᱥ ᱮᱱᱟ, ᱵᱮᱥ ᱮᱱᱟ᱾ ᱵᱮᱥ ᱮᱱᱟ᱾ ᱢᱮᱱᱠᱷᱟᱱ 1000 ᱴᱟᱠᱟ ᱛᱮ ᱡᱮ ᱚᱱᱮ ᱡᱮ ᱥᱟᱹᱲᱤᱧ ᱠᱤᱨᱤᱧ ᱟᱫᱮ ᱛᱟᱦᱮᱸᱫ, ᱚᱱᱟ ᱦᱚᱸ ᱡᱩᱫᱤ ᱛᱩᱫ ᱠᱮᱭᱟ᱾